ᱥᱚᱵᱚᱝ ᱢᱩᱞᱩᱠ ᱨᱤᱱᱤᱡ ᱢᱩᱞᱩᱠ ᱯᱟᱨᱜᱟᱱᱟ ᱵᱟᱵᱟ ᱢᱤᱴᱷᱩᱱ ᱢᱩᱨᱢᱩ ᱠᱚ ᱡᱮᱦᱮᱞ ᱠᱮᱫᱮᱭᱟ᱾ ᱡᱚᱦᱟᱨ, SNB live ᱨᱮ ᱥᱟᱱᱟᱢ ᱠᱚ ᱥᱟᱹᱜᱩᱱ ᱫᱟᱨᱟᱢ᱾ ᱡᱟᱦᱟᱸ ᱞᱮᱠᱟ ᱱᱚᱣᱟ ᱞᱟᱦᱟ ᱨᱮ ᱢᱤᱫᱴᱟᱝ ᱠᱷᱚᱵᱚᱨ ᱤᱧ ᱵᱟᱲᱟᱭ ᱦᱚᱪᱚ ᱞᱮᱫ ᱵᱚᱱᱟ ᱡᱮ ᱥᱚᱵᱚᱝ ᱢᱩᱞᱩᱠ ᱨᱮ, ᱡᱟᱦᱟᱸ ᱫᱚ ᱳᱭᱮᱥᱴ ᱵᱮᱝᱜᱚᱞ ᱯᱚᱥᱪᱤᱢ ᱢᱮᱫᱽᱱᱟᱯᱩᱨ ᱥᱚᱵᱚᱝ ᱢᱩᱞᱩᱠ ᱨᱮᱱᱟᱜ ᱡᱟᱦᱟᱸ ᱫᱚ ᱫᱚᱥᱚᱜᱨᱟᱢ 4 ᱞᱮᱠᱷᱟ ᱚᱧᱪᱚᱞ ᱚᱯᱷᱤᱥ ᱨᱮ ᱚᱞᱪᱤᱠᱤ ᱛᱮᱠᱚ ᱚᱞ ᱞᱮᱫᱟ, ᱢᱮᱱᱠᱷᱟᱱ ᱨᱟᱡᱽᱟᱹᱨᱤ ᱨᱮᱱ ᱠᱤᱪᱷᱩ ᱦᱚᱲ ᱠᱚ ᱚᱱᱟ ᱚᱞᱪᱤᱠᱤ ᱚᱞ ᱠᱚ ᱯᱩᱪᱷᱟᱹᱣ ᱜᱤᱰᱤ ᱠᱮᱫᱟ᱾ ᱚᱱᱟ ᱛᱟᱭᱚᱢ ᱜᱮ ᱯᱨᱚᱴᱮᱥᱴ ᱠᱮᱫᱟ ᱠᱚ, ᱡᱟᱦᱟᱸ ᱫᱚ ᱚᱸᱰᱮᱱ ᱠᱚ, ᱡᱟᱦᱟᱸ ᱫᱚ ᱥᱚᱵᱚᱝ ᱢᱩᱞᱩᱠ ᱨᱮᱱ ᱟᱭᱳ ᱦᱚᱲ, ᱚᱱᱟ ᱥᱟᱶᱛᱮ ᱢᱟᱹᱡᱷᱤ ᱵᱟᱵᱟ ᱠᱚ ᱥᱮ ᱯᱟᱨᱜᱟᱱᱟ ᱵᱟᱵᱟ ᱠᱚ ᱥᱮᱱ ᱠᱟᱛᱮ ᱠᱚ ᱯᱨᱚᱴᱮᱥᱴ ᱠᱮᱫᱟ᱾ ᱢᱮᱱᱠᱷᱟᱱ ᱡᱟᱦᱟᱸᱭ ᱠᱚ ᱯᱨᱚᱴᱮᱥᱴ ᱠᱚ ᱪᱟᱞᱟᱣᱮᱱᱟ, ᱩᱱᱠᱩ ᱟᱭᱳ ᱦᱚᱲ ᱪᱮᱛᱟᱱ ᱨᱮ ᱛᱤ ᱨᱟᱠᱟᱵ ᱮᱱᱟ᱾ ᱩᱱᱠᱩ ᱟᱭᱳ ᱦᱚᱲ ᱠᱚᱠᱚ ᱫᱟᱞ ᱠᱮᱫ ᱠᱚᱣᱟ, ᱚᱠᱚᱭ ᱟᱭᱳ ᱦᱚᱲᱟᱜ ᱵᱚᱦᱚᱜ ᱠᱚ ᱯᱚᱥᱟᱜ ᱠᱮᱫ ᱛᱟᱭᱟ, ᱚᱱᱟ ᱥᱟᱶᱛᱮ ᱯᱟᱨᱜᱟᱱᱟ ᱵᱟᱵᱟ ᱠᱚᱣᱟᱜ ᱥᱟᱥᱟᱝ ᱫᱟᱦᱲᱤ ᱡᱷᱤᱡ ᱠᱟᱛᱮ ᱠᱚ ᱪᱟᱯᱟᱫ ᱜᱤᱰᱤ ᱠᱮᱫᱟ᱾ ᱚᱱᱟ ᱥᱟᱶᱛᱮ ᱟᱨ ᱢᱤᱫᱴᱟᱝ ᱜᱷᱚᱴᱚᱱᱟ ᱥᱟᱢᱟᱝ ᱨᱮ ᱦᱮᱡ ᱮᱱᱟ, ᱡᱟᱦᱟᱸ ᱫᱚ ᱢᱤᱫᱴᱟᱝ ᱞᱚᱫᱷᱟᱭ ᱜᱤᱫᱽᱨᱟᱹ ᱠᱩᱢᱵᱽᱲᱩ ᱢᱮᱱᱛᱮ ᱠᱚ ᱫᱟᱞ ᱜᱚᱡ ᱠᱮᱫᱮᱭᱟ ᱠᱚ, ᱱᱚᱝᱠᱟᱱᱟᱜ ᱜᱷᱚᱴᱚᱱᱟ ᱦᱮᱡ ᱮᱱᱟ᱾ ᱛᱚ ᱱᱚᱣᱟ ᱠᱚ ᱤᱫᱤ ᱠᱟᱛᱮ ᱜᱮ 13 ᱛᱟᱹᱨᱤᱠᱷ ᱢᱤᱫᱴᱟᱝ ᱨᱟᱸᱜᱟᱣᱱᱟ ᱡᱚᱢᱮᱞᱟᱭ ᱢᱤᱪᱷᱤᱞ ᱠᱚ ᱥᱟᱯᱲᱟᱣ ᱠᱮᱫᱟ, ᱡᱟᱦᱟᱸ ᱫᱚ ᱯᱟᱨᱜᱟᱱᱟ ᱢᱚᱦᱚᱞ ᱛᱚᱨᱚᱯ ᱠᱷᱚᱱᱟᱜ, ᱡᱟᱦᱟᱸ ᱫᱚ ᱥᱚᱵᱚᱝ ᱢᱩᱞᱩᱠ ᱨᱤᱱᱤᱡ ᱯᱟᱨᱜᱟᱱᱟ ᱵᱟᱵᱟ ᱢᱤᱴᱷᱩᱱ ᱢᱩᱨᱢᱩᱣᱟᱜ ᱟᱹᱭᱩᱨ ᱛᱮ ᱢᱤᱫᱴᱟᱝ ᱨᱟᱸᱜᱟᱣᱱᱟ ᱡᱚᱢᱮᱞᱟᱭ ᱢᱤᱪᱷᱤᱞ ᱠᱚ ᱥᱟᱯᱲᱟᱣ ᱠᱮᱫᱟ 13 ᱛᱟᱹᱨᱤᱠᱷ᱾ ᱢᱮᱱᱠᱷᱟᱱ 13 ᱛᱟᱹᱨᱤᱠᱷ ᱢᱤᱫᱴᱟᱝ ᱜᱷᱚᱴᱚᱱᱟ ᱥᱳᱥᱟᱞ ᱢᱤᱰᱤᱭᱟ ᱨᱮ ᱵᱷᱟᱭᱨᱟᱞ ᱮᱱᱟ ᱡᱮ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱡᱟᱦᱟᱸ ᱡᱚᱢᱮᱞᱟᱭ ᱨᱟᱸᱜᱟᱣᱱᱟ ᱢᱤᱪᱷᱤᱞ ᱠᱚ ᱥᱟᱯᱲᱟᱣ ᱠᱮᱫᱟ, ᱚᱱᱟ ᱢᱤᱪᱷᱤᱞ ᱨᱮ ᱚᱧᱪᱚᱞ ᱚᱯᱷᱤᱥ ᱠᱚ ᱫᱟᱞ ᱨᱟᱹᱯᱩᱫ ᱠᱮᱫᱟ᱾ ᱚᱧᱪᱚᱞ ᱚᱯᱷᱤᱥ ᱠᱚ ᱨᱟᱹᱯᱩᱫ ᱠᱮᱫᱟ, ᱚᱱᱟ ᱥᱟᱶᱛᱮ ᱚᱧᱪᱚᱞ ᱚᱯᱷᱤᱥ ᱨᱮᱱᱟᱜ ᱡᱟᱦᱟᱸ ᱛᱤᱱᱟᱹᱜ ᱯᱷᱟᱭᱤᱞ ᱛᱟᱦᱮᱸ ᱠᱟᱱᱟ, ᱚᱱᱟ ᱯᱷᱟᱭᱤᱞ ᱠᱚ ᱥᱮᱸᱜᱮᱞ ᱠᱚ ᱫᱷᱚᱨᱟᱣᱟᱫ ᱫᱟᱠᱚ᱾ ᱱᱚᱝᱠᱟᱱᱟᱜ ᱜᱷᱚᱴᱚᱱᱟ ᱦᱮᱡ ᱮᱱᱟ᱾ ᱚᱱᱟ ᱥᱟᱶᱛᱮ ᱡᱟᱦᱟᱸ ᱛᱤᱱᱟᱹᱜ ᱜᱮ TMC ᱨᱮᱱ ᱠᱤᱪᱷᱩ ᱜᱟᱱ ᱢᱚᱱᱛᱨᱤ ᱠᱚᱠᱚ ᱛᱟᱦᱮᱸ ᱠᱟᱱᱟ, ᱩᱱᱠᱩ ᱦᱚᱸ ᱱᱚᱝᱠᱟᱱᱟᱜ ᱠᱟᱛᱷᱟ ᱠᱚᱠᱚ ᱞᱟᱹᱭ ᱠᱮᱫᱟ᱾ ᱟᱨ ᱱᱚᱣᱟ ᱠᱚ ᱤᱫᱤ ᱠᱟᱛᱮ ᱜᱮ ᱡᱟᱦᱟᱸ ᱫᱚ ᱥᱚᱵᱚᱝ ᱢᱩᱞᱩᱠ ᱨᱤᱱᱤᱡ ᱯᱟᱨᱜᱟᱱᱟ ᱵᱟᱵᱟ ᱢᱤᱴᱷᱩᱱ ᱢᱩᱨᱢᱩ, ᱩᱱᱤ ᱞᱟᱹᱭ ᱠᱮᱫᱟᱭ, ᱱᱚᱝᱠᱟᱱᱟᱜ ᱫᱚ ᱮᱠᱵᱟᱨᱮ ᱵᱟᱝ ᱦᱩᱭ ᱠᱟᱱᱟ, ᱤᱧ ᱨᱮᱱ ᱦᱚᱲ ᱠᱚ ᱱᱚᱝᱠᱟᱱᱟᱜ ᱡᱟᱦᱟᱱᱟᱜ ᱵᱟᱠᱚ ᱪᱤᱠᱟᱹ ᱟᱠᱟᱫᱟ᱾ ᱡᱟᱦᱟᱸ ᱠᱚ ᱜᱷᱚᱴᱚᱱᱟ ᱜᱷᱚᱴᱟᱣ ᱠᱟᱱᱟ, ᱚᱱᱟ ᱫᱚ ᱠᱤᱪᱷᱩ ᱜᱟᱱ ᱨᱟᱡᱽᱟᱹᱨᱤ ᱨᱮᱱ ᱥᱮ ᱮᱴᱟᱜ ᱮᱴᱟᱜ ᱦᱚᱲ ᱠᱚ ᱟᱞᱮᱭᱟᱜ ᱢᱤᱴᱤᱝ ᱨᱮ ᱵᱚᱞᱚ ᱠᱟᱛᱮ ᱟᱠᱚ ᱱᱚᱝᱠᱟᱱᱟᱜ ᱜᱷᱚᱴᱚᱱᱟ ᱠᱚ ᱠᱚᱨᱟᱣ ᱟᱠᱟᱫᱟ᱾ ᱢᱮᱱᱠᱷᱟᱱ ᱱᱩᱠᱩ ᱨᱟᱡᱽᱟᱹᱨᱤ ᱠᱚ ᱠᱤᱪᱷᱩ ST ᱥᱮᱞ ᱦᱚᱲ ᱵᱟᱭ ᱠᱟᱛᱮ ᱚᱧᱪᱚᱞ ᱚᱯᱷᱤᱥ ᱠᱚᱠᱚ ᱨᱟᱹᱯᱩᱫ ᱟᱠᱟᱫ ᱛᱮ ᱯᱟᱨᱜᱟᱱᱟ ᱢᱚᱦᱚᱞᱟᱜ ᱧᱩᱛᱩᱢ ᱛᱮ ᱢᱤᱫᱴᱟᱝ ᱵᱚᱫᱱᱟᱢ ᱨᱮᱭᱟᱜ ᱠᱚ ᱪᱮᱥᱴᱟᱭᱮᱫᱟ᱾ ᱱᱚᱣᱟ ᱡᱟᱦᱟᱸ ᱵᱚᱫᱱᱟᱢ ᱫᱚᱠᱚ ᱚᱱᱟ ST ᱥᱮᱞ, ᱱᱚᱣᱟ ᱪᱮᱫ ᱵᱤᱱ ᱞᱟᱹᱭ ᱫᱟ? ᱟᱫᱚ ᱟᱞᱮᱭᱟᱜ ᱡᱚᱢᱟᱞᱚᱭ ᱨᱮ ᱱᱩᱠᱩ ᱡᱮ ᱨᱟᱡᱽᱟᱹᱨᱤ ᱠᱚ ᱵᱚᱞᱚᱱᱟ, ᱟᱞᱮ ᱢᱟ ᱵᱟᱞᱮ ᱵᱩᱡᱽ ᱛᱤᱭᱳᱜ ᱟᱠᱟᱫᱟ᱾ ᱢᱮᱱᱠᱷᱟᱱ ᱩᱱᱠᱩ ᱜᱮ ᱨᱟᱡᱽᱟᱹᱨᱤᱭᱟᱜ ᱪᱚᱠᱨᱟᱱᱛᱚ ᱛᱮ ᱨᱟᱹᱯᱩᱫ ᱠᱟᱛᱮ ᱟᱫᱚ ᱟᱞᱮᱭᱟᱜ ᱧᱩᱛᱩᱢ ᱛᱮᱠᱚ ᱞᱟᱹᱭᱟ, ᱵᱟᱝᱟ ᱯᱟᱨᱜᱟᱱᱟ ᱵᱟᱵᱟ ᱛᱟᱠᱚ ᱠᱚ ᱨᱟᱹᱯᱩᱫ ᱟᱠᱟᱫᱟ᱾ ᱟᱨ ᱱᱚᱣᱟ ᱠᱚ ᱤᱫᱤ ᱠᱟᱛᱮ ᱜᱮ ᱡᱟᱦᱟᱸ ᱫᱚ TMC ᱨᱮᱱ ᱡᱟᱦᱟᱸ ᱢᱚᱱᱛᱨᱤ ᱠᱚ ᱢᱮᱱᱟᱜ ᱠᱚᱣᱟ, ᱱᱩᱠᱩ ᱢᱤᱫᱴᱟᱝ ᱢᱟᱨᱟᱝ ᱧᱚᱜᱟᱜ ᱫᱷᱟᱨᱱᱟ ᱠᱚ ᱮᱢ ᱠᱮᱫᱟ᱾ ᱟᱨ ᱱᱚᱣᱟ ᱨᱮᱠᱚ ᱞᱟᱹᱭ ᱠᱮᱫᱟ, ᱱᱚᱝᱠᱟᱱᱟᱜ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱠᱚ ᱠᱚᱨᱟᱣ ᱟᱠᱟᱫᱟ, ᱥᱮ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱚᱧᱪᱚᱞ ᱚᱯᱷᱤᱥ ᱠᱚ ᱨᱟᱹᱯᱩᱫ ᱟᱠᱟᱫᱟ, ᱯᱷᱟᱭᱤᱞ ᱠᱚᱨᱮ ᱥᱮᱸᱜᱮᱞ ᱠᱚᱠᱚ ᱫᱷᱚᱨᱟᱣ ᱟᱠᱟᱫᱟ᱾ ᱟᱨ ᱚᱱᱟ ᱠᱚ ᱤᱫᱤ ᱠᱟᱛᱮ ᱜᱮ ᱢᱤᱴᱷᱩᱱ ᱢᱩᱨᱢᱩ ᱮᱨᱮᱥᱴ ᱨᱮᱱᱟᱜ ᱢᱤᱫᱴᱟᱝ ᱠᱚ ᱫᱟᱹᱵᱤ ᱠᱮᱫᱟ, ᱟᱨ ᱚᱱᱟ ᱠᱚ ᱤᱫᱤ ᱠᱟᱛᱮ ᱯᱚᱛᱷ ᱦᱚᱸᱠᱚ ᱚᱵᱚᱨᱳᱫᱷ ᱠᱮᱫᱟ, ᱥᱮ ᱰᱟᱦᱟᱨ ᱠᱚ ᱮᱥᱮᱫ ᱠᱮᱫᱟ᱾ ᱟᱨ ᱚᱱᱟ ᱠᱚ ᱤᱫᱤ ᱠᱟᱛᱮ ᱜᱮ ᱱᱤᱛ ᱧᱮᱞᱚᱜ ᱠᱟᱱᱟ ᱡᱮ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱨᱤᱱᱤᱡ, ᱡᱟᱦᱟᱸ ᱫᱚ ᱥᱚᱵᱚᱝ ᱢᱩᱞᱩᱠ ᱨᱤᱱᱤᱡ ᱢᱩᱞᱩᱠ ᱯᱟᱨᱜᱟᱱᱟ ᱵᱟᱵᱟ ᱢᱤᱴᱷᱩᱱ ᱢᱩᱨᱢᱩ ᱠᱚ ᱡᱮᱦᱮᱞ ᱠᱮᱫᱮᱭᱟ᱾ ᱢᱮᱱᱠᱷᱟᱱ ᱱᱚᱣᱟ ᱠᱚ ᱤᱫᱤ ᱠᱟᱛᱮ ᱯᱟᱨᱜᱟᱱᱟ ᱢᱚᱦᱚᱞᱟᱜ ᱥᱴᱮᱯ ᱪᱮᱫ ᱠᱟᱱᱟ? ᱪᱮᱫᱟᱜ ᱥᱮ ᱱᱤᱛ ᱧᱮᱞᱚᱜ ᱠᱟᱱᱟ ᱡᱟᱦᱟᱸ ᱨᱮᱫᱚ ᱚᱞᱪᱤᱠᱤ ᱚᱞ ᱠᱚ ᱯᱩᱪᱷᱟᱹᱣ ᱮᱫᱟ ᱠᱚ, ᱚᱱᱟ ᱥᱟᱶᱛᱮ ᱡᱟᱦᱟᱸ ᱞᱮᱠᱟ ᱢᱤᱫᱴᱟᱝ ᱞᱚᱫᱷᱟ ᱜᱤᱫᱽᱨᱟᱹ ᱫᱟᱞ ᱫᱟᱞ ᱛᱮᱠᱚ ᱜᱚᱡ ᱠᱮᱫᱮᱭᱟ ᱠᱚ ᱠᱩᱢᱵᱽᱲᱩ ᱢᱮᱱᱛᱮ᱾ ᱢᱮᱱᱠᱷᱟᱱ ᱱᱚᱣᱟ ᱠᱚ ᱤᱫᱤ ᱠᱟᱛᱮ ᱯᱟᱨᱜᱟᱱᱟ ᱢᱚᱦᱚᱞᱟᱜ ᱥᱴᱮᱯ ᱪᱮᱫ ᱠᱟᱱᱟ? ᱛᱮᱦᱮᱧ ᱵᱟᱲᱟᱭᱚᱜ ᱠᱟᱱᱟ ᱯᱟᱨᱜᱟᱱᱟ ᱢᱚᱦᱚᱞ ᱦᱚᱸ ᱢᱤᱫᱴᱟᱝ ᱨᱟᱸᱜᱟᱣᱱᱟ ᱡᱚᱢᱮᱞᱟᱭ ᱢᱤᱪᱷᱤᱞ ᱠᱚ ᱥᱟᱯᱲᱟᱣ ᱠᱮᱫᱟ ᱟᱹᱰᱤ ᱢᱟᱨᱟᱝ ᱞᱮᱠᱟᱛᱮ᱾ ᱢᱮᱱᱠᱷᱟᱱ ᱪᱮᱫ ᱧᱮᱞᱚᱜᱼᱟ ᱱᱚᱝᱠᱟ ᱜᱮ ᱡᱮ ᱟᱵᱚ ᱚᱞᱪᱤᱠᱤ ᱛᱮᱵᱚᱱ ᱚᱞᱟ ᱟᱨ ᱟᱠᱚ ᱚᱞᱪᱤᱠᱤ ᱚᱞ ᱠᱚ ᱯᱩᱪᱷᱟᱹᱣᱟ? ᱢᱮᱱᱠᱷᱟᱱ ᱚᱞᱪᱤᱠᱤ ᱚᱞ ᱛᱮᱦᱮᱧ ᱪᱮᱫᱟᱜ ᱠᱚ ᱯᱩᱪᱷᱟᱹᱣ ᱮᱫᱟ? ᱱᱚᱣᱟ ᱦᱚᱸ ᱠᱩᱠᱞᱤ ᱛᱮᱭᱟᱨ ᱨᱟᱠᱟᱵ ᱠᱟᱱᱟ᱾ ᱱᱚᱣᱟ ᱠᱚ ᱤᱫᱤ ᱠᱟᱛᱮ ᱟᱨᱦᱚᱸ ᱵᱤᱥᱛᱟᱨᱤᱛᱚ ᱵᱚᱱ ᱵᱟᱲᱟᱭᱟ, ᱚᱱᱟ ᱥᱟᱶᱛᱮ ᱯᱟᱨᱜᱟᱱᱟ ᱵᱟᱵᱟ ᱛᱟᱠᱚ ᱥᱟᱶ ᱵᱚᱱ ᱠᱟᱛᱷᱟᱜ ᱟᱵᱚᱱ᱾